ᱠᱚᱲᱟ ᱠᱚ ᱨᱮᱰᱤ ᱠᱟᱱᱟ ᱠᱚ, ᱟᱨ ᱱᱤᱛᱚᱜ ᱱᱟᱦᱟᱜ ᱥᱩᱴ ᱱᱟᱦᱟᱜ ᱟᱨᱟᱢᱵᱷᱚᱜ ᱞᱟᱹᱜᱤᱫᱼᱟ᱾ ᱟᱨ ᱟᱨᱟᱢᱵᱷᱚ, ᱟᱨ ᱢᱤᱫᱴᱤᱡ ᱩᱱᱤ ᱪᱮᱛᱟᱱ ᱨᱮ ᱥᱚᱡᱚᱜ ᱠᱟᱱ ᱛᱟᱞᱮᱭᱟ, ᱚᱠᱚᱭ ᱱᱮᱛᱟᱨ ᱦᱟᱹᱱᱤ ᱦᱟᱱᱛᱮ ᱨᱮ ᱠᱤᱱ ᱛᱚᱨᱟ ᱵᱟᱨᱭᱟ ᱠᱤᱱ ᱥᱚᱡᱚᱜ ᱠᱟᱱᱟ᱾ ᱟᱨ ᱱᱚᱰᱮ ᱱᱟᱦᱟᱜ ᱠᱚ ᱥᱤᱱ ᱠᱚ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱱᱤᱛᱚᱜ ᱫᱚᱞᱮ ᱦᱮᱡ ᱟᱠᱟᱱᱟ ᱱᱚᱣᱟ ᱡᱟᱠᱤ ᱯᱟᱹᱪᱷᱞᱟᱹ ᱨᱮᱱᱟᱜ ᱯᱮ ᱧᱮᱞ ᱫᱟᱲᱮᱭᱟᱜ ᱠᱟᱱᱟ, ᱫᱟᱨᱮ ᱠᱚ ᱢᱮᱱᱟᱜ ᱟᱠᱟᱫ᱾ ᱟᱨ ᱱᱚᱛᱮ ᱨᱮ ᱜᱤᱫᱽᱨᱟᱹ ᱠᱚ ᱢᱮᱱᱟᱜ ᱟᱠᱟᱫ ᱠᱚᱣᱟ ᱯᱟᱹᱪᱷᱞᱟᱹ ᱨᱮ ᱱᱟᱦᱟᱜ᱾ ᱟᱨ ᱱᱚᱰᱮ ᱫᱚᱞᱮ ᱦᱮᱡ ᱟᱠᱟᱱᱟ ᱥᱩᱴᱤᱝ᱾ ᱟᱨ ᱛᱮᱦᱮᱧᱟᱜ ᱥᱟᱱᱰᱮ ᱨᱮᱱᱟᱜ ᱫᱷᱟᱢᱟᱞ ᱫᱚ ᱱᱟᱦᱟᱜ ᱦᱩᱭᱩᱜ ᱠᱟᱱᱟ ᱥᱩᱴᱤᱝ ᱜᱮ ᱱᱟᱦᱟᱜ᱾ ᱟᱨ ᱥᱩᱴᱤᱝ ᱱᱟᱦᱟᱜ ᱱᱚᱣᱟ ᱤᱭᱟᱹ ᱞᱮ ᱦᱮᱡ ᱟᱠᱟᱱᱟ, ᱡᱟᱠᱤ ᱚᱱᱛᱮ ᱨᱮᱱᱟᱜ ᱢᱟ ᱯᱮ ᱥᱟᱭᱤᱰ ᱨᱮ ᱟᱭ ᱵᱚᱴᱚᱢ ᱨᱮᱱᱟᱜ ᱤᱧ ᱮᱢ ᱠᱟᱜᱼᱟ ᱥᱟᱭᱤᱰ ᱨᱮ, ᱛᱚ ᱚᱱᱟ ᱱᱟᱦᱟᱜ ᱪᱮᱠ ᱟᱣᱩᱴ ᱯᱮ᱾ ᱟᱨ ᱱᱚᱛᱮ ᱨᱮᱱᱟᱜ ᱥᱤᱱ ᱱᱟᱦᱟᱜ ᱞᱮ ᱥᱩᱴᱤᱝᱟ᱾ ᱟᱨ ᱱᱚᱣᱟ ᱫᱚ ᱱᱟᱦᱟᱜ ᱯᱩᱨᱟᱹ ᱡᱚᱝᱜᱚᱞ ᱮᱨᱤᱭᱟ ᱠᱟᱱᱟ, ᱡᱟᱠᱤ ᱧᱮᱞ ᱫᱟᱲᱮᱭᱟᱜ ᱠᱟᱱᱟ ᱯᱮ᱾ ᱫᱟᱨᱮ ᱠᱷᱚᱱᱟᱜ ᱟᱹᱰᱤ ᱵᱷᱚᱭᱚᱝᱠᱚᱨ ᱜᱮ ᱧᱮᱞᱚᱜᱼᱟ᱾ ᱱᱚᱣᱟ ᱵᱷᱤᱛᱤᱨ ᱨᱮᱫᱚ ᱟᱹᱰᱤ ᱰᱮᱧᱡᱟᱨ ᱰᱮᱧᱡᱟᱨ ᱫᱟᱨᱮ ᱠᱚ ᱢᱮᱱᱟᱜᱼᱟ᱾ ᱧᱮᱞ ᱢᱮ, ᱱᱚᱣᱟ ᱧᱮᱞ ᱯᱮ, ᱛᱟᱞᱮ ᱫᱟᱨᱮ ᱧᱮᱞ ᱯᱮ, ᱛᱟᱞᱮ ᱡᱚ ᱠᱟᱱᱟ, ᱦᱟᱱᱮ ᱧᱮᱞ ᱯᱮ᱾ ᱟᱨ ᱱᱚᱣᱟ ᱫᱟᱨᱮ ᱠᱚ ᱧᱮᱞ ᱯᱮ᱾ ᱟᱨ ᱚᱸᱰᱮ ᱜᱤᱫᱽᱨᱟᱹ ᱠᱚ ᱢᱮᱱᱟᱜ ᱠᱚ ᱛᱟᱞᱮᱭᱟ᱾ ᱟᱨ ᱥᱤᱱ ᱠᱚ ᱞᱟᱹᱭᱮᱫ ᱟᱠᱚ᱾ ᱟᱨ ᱫᱮᱞᱟ ᱵᱚᱱ ᱥᱩᱨᱩᱭ ᱞᱮᱜᱮ ᱵᱚᱱ, ᱚᱠᱟ ᱠᱚᱨᱮ ᱱᱟᱦᱟᱜ ᱯᱷᱤᱴᱤᱝ ᱦᱩᱭᱩᱜ ᱠᱟᱱᱟ, ᱚᱠᱟ ᱠᱚᱨᱮ ᱱᱟᱦᱟᱜ ᱡᱚᱲᱟᱣ ᱟᱯᱮ ᱱᱟᱦᱟᱜ᱾ ᱟᱨ ᱛᱮᱦᱮᱧ ᱫᱚ ᱱᱟᱦᱟᱜ ᱱᱚᱣᱟ ᱥᱩᱴᱤᱝ ᱨᱮᱱᱟᱜ ᱵᱞᱚᱜ ᱜᱮ ᱱᱟᱦᱟᱜ ᱥᱮᱱᱚᱜᱼᱟ ᱱᱟᱦᱟᱜ ᱛᱮᱦᱮᱧ ᱫᱚ᱾ ᱟᱨ ᱫᱮᱠᱷᱟ ᱡᱟᱣ ᱪᱮᱫ ᱠᱚ ᱥᱩᱴ ᱟᱨᱟᱢᱵᱷᱚᱜ ᱠᱟᱱᱟ, ᱠᱮᱢᱮᱨᱟ ᱠᱚᱛᱮ ᱠᱚ ᱧᱮᱞᱮᱫᱼᱟ ᱱᱟᱦᱟᱜ ᱠᱚᱲᱟ ᱠᱚ᱾ ᱟᱨ ᱱᱚᱜᱼᱚ ᱱᱚᱝᱠᱟ ᱥᱤᱱ ᱢᱮᱱᱟᱜ ᱟᱠᱟᱫ ᱫᱟᱨᱮ ᱠᱚ ᱱᱟᱦᱟᱜ᱾ ᱞᱮ ᱥᱟᱯᱲᱟᱣ ᱧᱚᱜᱚᱜᱼᱟ, ᱫᱚᱛᱚ ᱠᱚ ᱞᱮ ᱦᱚᱨᱚᱜ ᱵᱟᱲᱟ ᱧᱚᱜᱟ ᱟᱨ ᱯᱮᱱᱴ ᱠᱚ ᱦᱚᱨᱚᱜ ᱵᱟᱲᱟ ᱧᱚᱜ ᱦᱩᱭᱩᱜᱼᱟ᱾ ᱟᱨ ᱜᱤᱫᱽᱨᱟᱹ ᱠᱚ ᱛᱟᱞᱮ ᱢᱤᱫ ᱦᱚᱲ ᱫᱚ ᱱᱟᱦᱟᱜ ᱵᱷᱮᱡᱟ ᱠᱟᱫᱮᱭᱟᱞᱮ ᱱᱟᱦᱟᱜ ᱫᱟᱜ ᱟᱹᱜᱩ᱾ ᱟᱨ ᱱᱚᱜᱼᱚ ᱱᱚᱝᱠᱟ ᱡᱟ ᱥᱤᱛᱩᱝ ᱠᱟᱜᱼᱟᱭ ᱥᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱛᱟᱱ ᱨᱮ ᱚᱠᱟᱭᱱᱟᱭ ᱪᱟᱸᱫᱚ ᱜᱮ ᱛᱚ ᱵᱟᱭ ᱧᱟᱢᱚᱜ ᱠᱟᱱᱟ᱾ ᱩᱱᱤ ᱚᱱᱛᱮ ᱨᱮ, ᱩᱱᱤ ᱚᱱᱛᱮ ᱨᱮ, ᱟᱨ ᱩᱱᱠᱩ ᱚᱱᱛᱮ ᱨᱮ ᱫᱮᱡ ᱡᱟᱣᱨᱟᱭᱮᱱ ᱛᱟᱞᱮᱭᱟ ᱠᱚ ᱠᱚᱲᱟ ᱠᱚ ᱱᱟᱦᱟᱜ᱾ ᱧᱮᱞᱮᱫ ᱠᱚ ᱛᱟᱞᱮ ᱯᱮ, ᱚᱱᱟ ᱪᱮᱛᱟᱱ ᱨᱮ ᱱᱟᱦᱟᱜ ᱠᱚ ᱫᱮᱡ ᱟᱠᱟᱱᱟ᱾ ᱟᱨ ᱠᱚᱲᱟ ᱫᱚ ᱱᱟᱦᱟᱜ ᱪᱟᱞᱟᱣ ᱟᱠᱟᱱ ᱛᱟᱞᱮᱭᱟ ᱟᱞᱮᱭᱤᱡ ᱦᱚᱯᱚᱱ ᱠᱚᱲᱟ, ᱡᱟᱠᱤ ᱫᱟᱜ ᱟᱹᱜᱩ ᱱᱟᱦᱟᱜ ᱪᱟᱞᱟᱣ ᱟᱠᱟᱱᱟ᱾ ᱟᱨ ᱢᱤᱫ ᱦᱚᱲ ᱫᱚ ᱫᱚᱠᱟᱱ ᱥᱮᱫ ᱱᱟᱦᱟᱜ ᱪᱮᱫ ᱠᱚ ᱱᱟᱦᱟᱜ ᱡᱚᱢ ᱟᱹᱜᱩ ᱧᱚᱜᱟᱭ, ᱟᱨ ᱫᱟᱠᱟ ᱱᱟᱦᱟᱜ ᱵᱟᱭ ᱡᱚᱢ ᱠᱟᱜᱼᱟ ᱩᱱᱤ ᱫᱚ ᱱᱟᱦᱟᱜ᱾ ᱟᱨ ᱪᱮᱫ ᱟᱞᱮ ᱠᱚᱫᱚ ᱱᱟᱦᱟᱜ ᱡᱚᱢ ᱨᱮᱰᱤ ᱮᱱᱟ᱾ ᱟᱫᱚ ᱱᱚᱝᱠᱟ ᱤᱧ ᱫᱚ ᱱᱟᱦᱟᱜ ᱫᱟᱠᱟ ᱠᱚᱫᱚ ᱱᱟᱦᱟᱜ ᱵᱟᱹᱧ ᱡᱚᱢᱟ, ᱫᱚᱠᱟᱱ ᱠᱚᱨᱮ ᱜᱮ ᱱᱟᱦᱟᱜ ᱡᱚᱞᱠᱷᱤᱭᱟᱹ ᱵᱟᱲᱟ ᱧᱚᱜᱟᱹᱧ᱾ ᱡᱚᱞᱠᱷᱤᱭᱟᱹ ᱡᱚᱢ ᱱᱟᱦᱟᱜ ᱪᱟᱞᱟᱣ ᱠᱟᱱᱟ᱾ ᱫᱮᱞᱟ ᱵᱚᱱ ᱛᱚᱵᱮ ᱥᱟᱯᱲᱟᱣ ᱧᱚᱜ ᱞᱮᱱ ᱜᱮᱵᱚᱱ, ᱤᱱᱟᱹ ᱯᱚᱨᱮ ᱫᱩᱥᱨᱟᱹ ᱱᱟᱦᱟᱜ ᱮᱛᱚᱦᱚᱵ ᱦᱩᱭᱩᱜᱼᱟ ᱵᱞᱚᱜ᱾ ᱥᱟᱱᱟᱢ ᱠᱚ ᱱᱤᱛᱚᱜ ᱫᱚ ᱱᱟᱦᱟᱜ ᱥᱟᱯᱲᱟᱣ ᱨᱮᱰᱤ ᱜᱚᱫ ᱟᱠᱟᱱᱟᱞᱮ᱾ ᱥᱟᱯᱲᱟᱣ ᱨᱮᱰᱤ ᱠᱟᱛᱮ ᱱᱚᱜᱼᱚᱭ ᱯᱮ ᱧᱮᱞᱤᱧ ᱠᱟᱱᱟ, ᱯᱩᱨᱟᱹ ᱜᱩᱱᱰᱟ ᱨᱳᱞ, ᱢᱟᱱᱮ ᱥᱟᱭᱤᱰ ᱨᱤᱱᱤᱡ, ᱜᱩᱱᱰᱟ ᱨᱤᱱᱤᱡ ᱥᱟᱭᱤᱰ ᱜᱩᱱᱰᱟ ᱠᱟᱹᱱᱟᱹᱧ᱾ ᱟᱨ ᱤᱧ ᱱᱟᱦᱟᱜ ᱨᱤᱞᱥ ᱠᱚ ᱱᱟᱦᱟᱜ ᱤᱧ ᱵᱮᱱᱟᱣ ᱵᱟᱲᱟᱭᱟ ᱤᱱᱥᱴᱟᱜᱨᱟᱢ ᱨᱮᱱᱟᱜ, ᱰᱤᱥᱠᱨᱤᱯᱥᱚᱱ ᱨᱮ ᱪᱮᱠ ᱱᱟᱦᱟᱜ ᱧᱟᱢᱟᱯᱮ᱾ ᱟᱨ ᱠᱚᱲᱟ ᱠᱚ ᱱᱟᱦᱟᱜ ᱱᱚᱛᱮ ᱨᱮᱠᱚ ᱵᱮᱱᱟᱣᱮᱫ ᱛᱟᱞᱮᱭᱟ ᱟᱨ ᱥᱟᱯᱲᱟᱜ ᱠᱟᱱᱟ ᱠᱚ ᱱᱟᱦᱟᱜ ᱵᱟᱨ ᱯᱮ ᱦᱚᱲ᱾ ᱚᱸᱰᱮ ᱥᱟᱯᱲᱟᱣ ᱪᱷᱩᱴᱟᱹᱣ ᱠᱟᱱᱟ ᱠᱤᱱ, ᱨᱮᱰᱤ ᱱᱟᱦᱟᱜ ᱠᱤᱱ ᱦᱩᱭᱩᱜ ᱠᱟᱱᱟ᱾ ᱟᱨ ᱱᱚᱛᱮ ᱨᱮ ᱱᱟᱦᱟᱜ ᱪᱟᱹᱞᱩᱭᱮᱫᱼᱟ, ᱱᱚᱛᱮ ᱨᱮᱱᱟᱜ ᱨᱤᱞᱥ ᱵᱮᱱᱟᱣ ᱪᱷᱩᱴᱟᱹᱣ ᱠᱟᱱᱟ᱾ ᱟᱨ ᱤᱧ ᱦᱚᱸ ᱱᱟᱦᱟᱜ ᱱᱤᱛᱚᱜ ᱜᱮ ᱥᱟᱸᱜᱮ ᱥᱟᱺᱦᱤᱡ ᱵᱮᱱᱟᱣ ᱧᱚᱜᱟ᱾ ᱫᱮᱞᱟ ᱵᱚᱱ ᱛᱚᱵᱮ᱾ ᱟᱨ ᱩᱱᱠᱤᱱ ᱦᱟᱱᱛᱮ ᱨᱮ ᱵᱟᱨᱭᱟ ᱠᱤᱱ ᱯᱷᱳᱴᱳ ᱠᱤᱱ ᱩᱴᱷᱟᱹᱜ ᱠᱟᱱᱟ᱾ ᱟᱨ ᱦᱤᱡᱩᱜ ᱠᱟᱱᱟ ᱠᱤᱱ ᱱᱟᱦᱟᱜ ᱟᱨ ᱵᱟᱨ ᱦᱚᱲ᱾ ᱛᱚ ᱥᱤᱱ ᱱᱟᱦᱟᱜ ᱯᱮ ᱧᱮᱞᱟ, ᱠᱟᱴ ᱠᱟᱴ ᱠᱟᱛᱮᱧ ᱫᱚᱦᱚᱭᱟ᱾ ᱫᱮᱞᱟ ᱵᱚᱱ ᱛᱚᱵᱮ ᱜᱮ ᱥᱮᱴᱮᱨ ᱞᱮᱱ ᱜᱮᱵᱚᱱ᱾ ᱠᱚᱲᱟ ᱠᱚ ᱨᱮᱰᱤ ᱠᱟᱱᱟ ᱠᱚ ᱟᱨ ᱱᱤᱛᱚᱜ ᱫᱚ ᱱᱟᱦᱟᱜ ᱥᱩᱴ ᱱᱟᱦᱟᱜ ᱟᱨᱟᱢᱵᱷᱚᱜ ᱞᱟᱹᱜᱤᱫᱼᱟ᱾ ᱟᱨ ᱟᱨᱟᱢᱵᱷᱚ ᱟᱨ ᱢᱤᱫᱴᱤᱡ ᱦᱟᱹᱱᱤ ᱪᱮᱛᱟᱱ ᱨᱮ ᱥᱚᱡᱚᱜ ᱠᱟᱱ ᱛᱟᱞᱮᱭᱟ, ᱚᱠᱚᱭ ᱱᱮᱛᱟᱨ ᱦᱟᱹᱱᱤ ᱦᱟᱱᱛᱮ ᱨᱮ ᱠᱤᱱ ᱛᱚᱨᱟ ᱵᱟᱨᱭᱟ ᱠᱤᱱ ᱥᱚᱡᱚᱜ ᱠᱟᱱᱟ᱾ ᱟᱨ ᱱᱚᱰᱮ ᱱᱟᱦᱟᱜ ᱠᱚ ᱥᱤᱱ ᱠᱚ ᱧᱮᱞ ᱧᱚᱜᱮᱜᱼᱟ ᱱᱟᱦᱟᱜ, ᱤᱱᱟᱹ ᱯᱚᱨᱮ ᱱᱟᱦᱟᱜ ᱮᱛᱚᱦᱚᱵᱚᱜᱼᱟ᱾ ᱟᱨ ᱫᱮᱞᱟ ᱵᱚᱱ ᱛᱤᱱ ᱨᱮ ᱱᱟᱦᱟᱜ ᱠᱚ ᱮᱛᱚᱦᱚᱵᱮᱜᱼᱟ, ᱧᱮᱞᱮᱜᱼᱟ ᱠᱚ ᱱᱟᱦᱟᱜ ᱠᱚᱲᱟ ᱠᱚ ᱛᱟᱞᱮ᱾ ᱢᱟ, ᱮᱭ, ᱦᱤᱡᱩᱜ ᱯᱮ, ᱮᱭ᱾ ᱦᱤᱡᱩᱜ ᱯᱮ᱾ ᱦᱮᱞᱟ᱾ ᱦᱮᱞᱟ᱾ 3, 2, 1, start. ᱤᱫᱤᱭᱮᱱ ᱛᱟᱵᱚᱱᱟ ᱱᱚᱰᱮ ᱱᱟᱦᱟᱜ᱾ ᱟᱨ ᱱᱩᱭ ᱛᱟᱞᱮ ᱟᱞᱮᱭᱤᱡ ᱠᱚᱲᱟ ᱧᱮᱞᱮᱯᱮ, ᱱᱩᱭ ᱤᱱᱟᱹᱜ ᱰᱮᱨᱤ ᱦᱮᱡ ᱮᱱᱟᱭ, ᱞᱟᱸᱫᱟᱭᱟ᱾ ᱟᱨ ᱱᱩᱭ ᱱᱚᱰᱮ ᱧᱮᱞᱮᱯᱮ, ᱯᱩᱨᱟᱹ ᱦᱤᱨᱳ ᱞᱮᱠᱟ ᱜᱮᱢ ᱧᱮᱞᱚᱜ ᱠᱟᱱᱟ, ᱵᱮᱥᱴ ᱵᱞᱚᱜ, ᱦᱮᱞᱟ, ᱥᱩᱴᱤᱝ ᱞᱟᱹᱜᱤᱫ ᱛᱮ, ᱦᱮᱞᱟ᱾ ᱟᱨ ᱱᱟᱦᱟᱜ ᱱᱚᱜᱼᱚ ᱱᱚᱝᱠᱟ ᱪᱟᱹᱞᱩ ᱠᱟᱱᱟ ᱥᱤᱱ ᱱᱟᱦᱟᱜ, ᱢᱤᱫᱴᱤᱡ ᱥᱤᱱ ᱢᱟᱞᱮ ᱥᱩᱴᱤᱝ ᱠᱮᱜᱼᱟ ᱱᱟᱦᱟᱜ᱾ ᱟᱨ ᱧᱮᱞᱟᱯᱮ ᱱᱟᱦᱟᱜ, ᱛᱚ ᱰᱤᱥᱠᱨᱤᱯᱥᱚᱱ ᱨᱮ ᱞᱤᱝᱠ ᱠᱚ ᱱᱟᱦᱟᱜ ᱤᱧ ᱮᱢ ᱠᱟᱜ ᱠᱟᱱᱟ, ᱪᱮᱠ ᱟᱣᱩᱴ ᱯᱮ ᱱᱟᱦᱟᱜ, ᱚᱸᱰᱮ ᱯᱮ ᱧᱟᱢᱟ ᱱᱟᱦᱟᱜ᱾ ᱟᱨ ᱜᱤᱫᱽᱨᱟᱹ ᱠᱚᱲᱟ ᱠᱚ ᱱᱚᱰᱮ ᱢᱤᱫᱴᱤᱡ ᱥᱤᱱ ᱢᱟ ᱦᱩᱭᱱᱟ, ᱟᱨ ᱢᱤᱫᱴᱤᱡ ᱥᱤᱱ ᱱᱟᱦᱟᱜ ᱥᱩᱴᱤᱝᱚᱜᱼᱟ᱾ ᱫᱮᱞᱟ ᱵᱚᱱ ᱟᱨ ᱢᱤᱫᱴᱤᱡ ᱵᱚᱱ ᱥᱩᱴ ᱵᱚᱱ ᱮᱛᱚᱦᱚᱵ ᱞᱮᱜᱮ᱾ ᱪᱚᱱᱫᱨᱟ, ᱦᱤᱡᱩᱜ ᱟᱢ? ᱥᱟᱵ ᱤᱫᱤᱭᱮᱭᱟᱢ᱾ ᱴᱷᱤᱠ ᱜᱮᱭᱟ᱾ ᱥᱟᱵ ᱤᱫᱤᱭᱮᱭᱟᱢ, ᱚᱱᱟ ᱚᱸᱰᱮ ᱫᱷᱟᱹᱵᱤᱡ ᱵᱚᱱ ᱪᱟᱞᱟᱜᱼᱟ᱾ ᱚᱸᱰᱮ ᱫᱷᱟᱹᱵᱤᱡ ᱪᱟᱞᱟᱜ ᱛᱮ ᱯᱚᱭᱥᱟ ᱞᱮ ᱵᱮᱱ ᱛᱟᱵᱮᱱᱟ᱾ ᱟᱨ ᱱᱩᱭ ᱱᱚᱝᱠᱟ ᱟᱨ ᱱᱚᱝᱠᱟ ᱤᱧ ᱫᱚ, ᱱᱚᱝᱠᱟ, ᱱᱚᱝᱠᱟ᱾ ᱮᱵᱟᱨ ᱫᱚᱦᱚᱭᱟ, ᱚᱱᱟ ᱥᱤᱱ ᱦᱚᱸᱧ ᱪᱩᱯ ᱵᱟᱲᱟᱭᱟ᱾ ᱟᱹᱨᱤ ᱞᱮ ᱫᱚ᱾ ᱤᱧ ᱛᱟᱨᱯᱚᱨᱮ ᱜᱟᱛᱮ ᱤᱧ ᱫᱚ᱾ ତାପରେ ଏମିତି ଆଇବ, ତାପରେ ଆଉ ଗୋଟେ ସଟ୍ ନେବୁ ଏଇଠୁ। ᱱᱚᱜᱼᱚ ᱱᱚᱝᱠᱟ ᱥᱤᱱ ᱦᱩᱭᱩᱜ ᱠᱟᱱᱟ᱾ ᱪᱚᱱᱫᱨᱚ, ᱟᱢ ᱱᱚᱰᱮᱢ ᱫᱩᱲᱩᱵ ᱠᱚᱜᱼᱟ᱾ ᱚᱸᱰᱮ ᱫᱚ ᱟᱢ ᱱᱚᱰᱮ᱾ ᱟᱢ ᱱᱚᱛᱮ ᱠᱷᱚᱱ ᱥᱚᱴᱟᱢ᱾ ᱱᱚᱛᱮ ᱠᱷᱚᱱ ᱥᱩᱴᱟ, ᱤᱧ ᱦᱟᱱᱟ ᱫᱷᱟᱨᱮ ᱠᱷᱚᱱ ᱤᱧ ᱠᱮᱢᱨᱟᱭᱟ᱾ ᱫᱮᱞᱟ ᱵᱚᱱ ᱛᱚᱵᱮ᱾ ᱱᱚᱣᱟ ᱫᱷᱟᱨᱮ ᱠᱷᱚᱱ ᱜᱮ ᱱᱟᱦᱟᱜ ᱠᱮᱢᱨᱟᱭ ᱛᱟᱵᱚᱱᱟ ᱠᱚᱲᱟᱴᱟ᱾ ᱟᱨ ᱤᱧ ᱫᱚ ᱱᱟᱦᱟᱜ ᱯᱟᱹᱪᱷᱞᱟᱹ ᱧᱚᱜ ᱨᱮᱧ ᱛᱤᱸᱜᱩ ᱠᱚᱜᱼᱟ ᱥᱤᱱᱴᱟ᱾ ᱱᱚᱜᱼᱚ ᱱᱚᱝᱠᱟ ᱱᱟᱦᱟᱜ ᱥᱤᱱ ᱦᱩᱭᱩᱜ ᱠᱟᱱᱟ᱾ ᱟᱨ ᱡᱟᱦᱟᱸ ᱠᱚᱯᱮ ᱱᱚᱣᱟ ᱠᱚᱯᱮ ᱧᱮᱞᱮᱜᱼᱟ, ᱛᱚ ᱞᱤᱝᱠ ᱱᱟᱦᱟᱜ ᱤᱧ ᱮᱢ ᱠᱟᱜ ᱠᱟᱱᱟ᱾ ᱟᱨ ᱚᱸᱰᱮ ᱪᱮᱠ ᱟᱣᱩᱴ ᱛᱮ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱠᱚᱲᱟ ᱥᱮᱫ ᱵᱚᱱ ᱪᱟᱞᱟᱣ ᱞᱮᱱᱜᱮ, ᱠᱚᱲᱟ ᱚᱠᱟ ᱥᱮᱫ ᱨᱮ ᱢᱮᱱᱟᱜ ᱠᱚ ᱛᱟᱵᱚᱱᱟ᱾ ᱱᱚᱣᱟ ᱥᱟᱠᱟᱢ ᱧᱮᱞ ᱯᱮ, ᱟᱫᱷᱟ ᱨᱚᱦᱚᱲ ᱜᱮ ᱟᱫᱷᱟ ᱵᱮᱨᱮᱞ ᱜᱮ, ᱟᱹᱰᱤ ᱱᱟᱯᱟᱭ ᱧᱮᱞ ᱯᱮ᱾ ᱟᱨ ᱱᱚᱰᱮ ᱱᱟᱦᱟᱜ ᱠᱚ ᱨᱤᱞᱥ ᱠᱚᱠᱚ ᱵᱮᱱᱟᱣᱮᱫᱼᱟ, ᱯᱩᱨᱟᱹ ᱨᱮᱰᱤᱜ ᱠᱟᱱᱟ ᱠᱚ ᱱᱟᱦᱟᱜ᱾ ᱠᱚᱲᱟ ᱴᱷᱮᱱ ᱮᱭ ᱥᱮᱞᱯᱷᱤᱜ ᱠᱟᱱ ᱛᱟᱞᱮᱭᱟ, ᱟᱹᱰᱤ ᱯᱩᱨᱟᱹ ᱴᱷᱟᱯᱩᱣᱟ ᱛᱟᱭ ᱧᱩᱛᱩᱢ᱾ ᱳ ᱵᱷᱟᱭ, ᱟᱦᱟᱜ, ᱟᱹᱰᱤ ᱱᱟᱯᱟᱭ᱾ ᱛᱚ ᱥᱟᱱᱟᱢ ᱠᱚ ᱤᱧ ᱦᱩᱱᱟᱹᱝ ᱪᱷᱩᱴᱟᱹᱣ ᱧᱚᱜ ᱞᱮᱱᱜᱮ ᱛᱟᱵᱚᱱ᱾ ᱟᱨ ᱱᱚᱣᱟ ᱫᱚᱛᱚ ᱛᱮᱦᱮᱧ ᱤᱧ ᱵᱮᱱᱟᱣ ᱠᱟᱜ ᱠᱟᱱᱟ᱾ ᱟᱨ ᱡᱩᱫᱤ ᱯᱮ ᱱᱚᱣᱟ ᱠᱩᱥᱤᱭᱟᱜ ᱠᱷᱟᱱ ᱫᱚᱯᱮ ᱞᱟᱭᱤᱠ ᱛᱟᱨᱟ ᱯᱮ, ᱵᱟᱯᱮ ᱠᱩᱥᱤᱭᱟᱜ ᱨᱮᱦᱚᱸ ᱞᱟᱭᱤᱠ ᱠᱟᱜ ᱯᱮ ᱤᱱᱥᱴᱟᱜᱨᱟᱢ ᱨᱮ᱾ ᱛᱚ ᱫᱮᱞᱟ ᱵᱚᱱ ᱛᱚᱵᱮ ᱨᱤᱞᱥ ᱵᱚᱱ ᱵᱮᱱᱟᱣ ᱞᱮᱜᱮ᱾ ᱱᱤᱛᱚᱜ ᱱᱟᱜ ᱞᱟᱥᱴ ᱥᱩᱴᱤᱝ ᱢᱮᱱᱟᱜ ᱟᱠᱟᱫᱼᱟ᱾ ᱞᱟᱥᱴ ᱥᱩᱴᱤᱝ ᱨᱮ ᱦᱟᱱᱮ ᱦᱟᱸᱰᱮ ᱫᱮᱡ ᱠᱟᱱᱟᱭ ᱪᱮᱛᱟᱱ ᱨᱮ᱾ ᱭᱟ ᱦᱳᱭ ᱭᱟ, ᱧᱮᱧᱟᱢᱚᱜ ᱠᱟᱱᱟᱢ᱾ ᱪᱮᱫ ᱠᱚ ᱰᱷᱮᱨ ᱠᱚᱢ ᱨᱟᱹᱯᱩᱫᱮᱜᱼᱟ? ᱟᱨ ᱫᱮᱞᱟ ᱵᱚᱱ, ᱱᱚᱜᱼᱚ ᱱᱚᱣᱟ ᱞᱟᱥᱴ ᱥᱩᱴᱤᱝ ᱢᱮᱱᱟᱜᱼᱟ, ᱥᱩᱴᱤᱝ ᱞᱮᱜᱮ ᱵᱚᱱ᱾ ᱟᱨ ᱠᱮᱢᱮᱨᱟᱢᱮᱱ ᱦᱟᱹᱱᱠᱤᱱ ᱱᱚᱛᱮ ᱨᱮ᱾ ᱭᱟ ᱦᱳᱭ, ᱛᱤᱸᱜᱩᱱ ᱢᱮ ᱵᱟᱵᱟ᱾ ᱟᱨ ᱫᱮᱞᱟ ᱵᱚᱱ ᱥᱩᱴ ᱞᱮᱜᱮ ᱵᱚᱱ᱾ ᱦᱳᱭ ᱭᱟ, ᱛᱤᱸᱜᱩᱱ ᱠᱟᱹᱱᱟᱹᱧ᱾ ᱞᱮᱜᱮ ᱵᱚᱱ᱾ ᱟᱨ ᱪᱮᱫ ᱛᱮᱢ ᱠᱮᱢᱮᱨᱟ? ᱟᱨ ᱱᱚᱜᱼᱚᱭ ᱱᱤᱛᱚᱜ ᱫᱚ ᱱᱟᱜ ᱞᱮ ᱞᱟᱥᱴ ᱥᱩᱴᱤᱝ᱾ ᱛᱚ ᱱᱤᱛᱚᱜ ᱫᱚ ᱱᱟᱜ ᱞᱟᱥᱴ ᱥᱩᱴᱤᱝ ᱢᱮᱱᱟᱜ ᱟᱠᱟᱫᱼᱟ ᱚᱸᱰᱮ᱾ ᱟᱨ ᱱᱚᱜᱼᱚᱭ ᱧᱮᱞᱮᱫᱼᱟ ᱯᱮ, ᱥᱟᱭᱠᱮᱞ ᱠᱚᱛᱮ ᱞᱮ ᱦᱮᱡ ᱟᱠᱟᱱᱟ ᱱᱚᱜᱼᱚᱭ ᱛᱚᱨᱟ᱾ ᱟᱨ ᱨᱩᱣᱟᱹᱲ ᱞᱟᱹᱜᱤᱫ ᱟᱞᱮ ᱱᱤᱛᱚᱜ ᱫᱚ ᱱᱟᱦᱟᱜ ᱦᱩᱭᱩᱜ ᱠᱟᱱᱟ, ᱴᱟᱭᱤᱢ ᱦᱩᱭᱩᱜ ᱠᱟᱱᱟ 1:45 ᱜᱟᱱ, 40 ᱜᱟᱱ ᱦᱩᱭᱩᱜ ᱠᱟᱱᱟ ᱱᱟᱦᱟᱜ᱾ 40 ᱠᱤᱢᱵᱟ 45 ᱵᱷᱤᱛᱤᱨ ᱨᱮᱱᱟᱜ ᱰᱤᱯᱷᱟᱨᱮᱱᱥ ᱢᱮᱱᱟᱜ ᱟᱠᱟᱫᱼᱟ᱾ ᱟᱨ ᱚᱲᱟᱜ ᱥᱮᱫ ᱜᱮ ᱱᱟᱦᱟᱜ ᱪᱟᱞᱟᱣ ᱦᱩᱭᱩᱜᱼᱟ᱾ ᱟᱨ ᱠᱚᱲᱟ ᱠᱚ ᱱᱚᱰᱮ ᱵᱟᱨᱭᱟ ᱯᱮᱭᱟ ᱠᱚ ᱵᱮᱱᱟᱣ ᱦᱩᱭ ᱤᱫᱤ ᱠᱮᱜᱼᱟ ᱱᱟᱦᱟᱜ᱾ ᱟᱨ ᱱᱤᱛᱚᱜ ᱫᱚᱞᱮ ᱨᱩᱣᱟᱹᱲᱟ ᱱᱟᱦᱟᱜ᱾ ᱟᱨ ᱨᱟᱠᱟᱵ ᱤᱫᱤ ᱜᱚᱫ ᱱᱟᱠᱚ ᱡᱚᱛᱚ ᱜᱮ ᱱᱟᱦᱟᱜ ᱠᱚᱲᱟ ᱠᱚ᱾ ᱟᱨ ᱱᱚᱰᱮ ᱠᱟᱹᱴᱤᱡ ᱵᱟᱨᱭᱟ ᱯᱮᱭᱟ ᱯᱷᱳᱴᱳ ᱵᱟᱲᱟᱜ ᱛᱮᱠᱚ, ᱟᱨ ᱱᱚᱣᱟ ᱥᱟᱭᱠᱮᱞ ᱛᱮᱵᱚᱱ ᱪᱟᱞᱟᱜᱼᱟ᱾ ᱟᱨ ᱫᱮᱞᱟ ᱵᱚᱱ ᱣᱮᱴ ᱟᱵᱚᱱ, ᱛᱟᱨᱯᱚᱨᱮ ᱵᱟᱠᱷᱟᱱ ᱫᱚ ᱱᱟᱦᱟᱜ ᱪᱟᱞᱟᱣ ᱡᱚᱠᱷᱚᱡ ᱜᱮ ᱱᱟᱦᱟᱜ ᱤᱧ ᱵᱞᱚᱜ ᱮᱛᱚᱦᱚᱵᱟ ᱱᱟᱦᱟᱜ᱾ ᱫᱮᱞᱟ ᱵᱚᱱ ᱛᱚᱵᱮ᱾ ᱱᱚᱛᱮ ᱟᱹᱪᱩᱨᱚᱜ ᱛᱟᱯᱮ, ᱱᱚᱛᱮ᱾ ᱱᱚᱛᱮ ᱨᱮ ᱟᱹᱪᱩᱨᱚᱜ᱾ 1, 2, 3, ᱥᱴᱟᱨᱴ᱾ ᱵᱟᱥ, ᱵᱟᱥ᱾ ᱦᱚᱸ, ᱦᱚᱸ, ᱦᱚᱸ᱾ ᱥᱟᱱᱟᱢ ᱠᱚ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱯᱟᱹᱪᱷᱞᱟᱹ ᱨᱮ ᱧᱮᱞᱮᱫ ᱠᱚᱣᱟ ᱯᱮ ᱠᱚᱲᱟ ᱠᱚ ᱱᱟᱦᱟᱜ ᱠᱚ ᱚᱲᱟᱜ ᱥᱮᱫ ᱠᱚ ᱢᱚᱱᱮ ᱠᱮᱜᱼᱟ᱾ ᱱᱤᱛᱚᱜ ᱫᱚ ᱱᱟᱦᱟᱜ ᱞᱮ ᱡᱚᱛᱚ ᱦᱚᱲ ᱞᱮ ᱢᱚᱱᱮ ᱪᱟᱵᱟ ᱠᱮᱜᱼᱟ᱾ ᱟᱨ ᱫᱮᱞᱟ ᱵᱚᱱ ᱛᱚᱵᱮ ᱚᱲᱟᱜ ᱨᱮᱜᱮ ᱵᱚᱱ ᱧᱟᱯᱟᱢᱟ ᱟᱨ ᱞᱚᱜᱚᱱ ᱥᱟᱺᱦᱤᱡ ᱵᱚᱱ ᱪᱟᱞᱟᱣ ᱧᱚᱜᱚᱜᱼᱟ᱾ ᱟᱹᱰᱤ ᱵᱟᱝ ᱴᱷᱤᱠ ᱥᱤᱛᱩᱝ ᱠᱟᱱᱟ᱾ ᱫᱮᱞᱟ ᱵᱚᱱ ᱛᱚᱵᱮ᱾ ᱛᱚ ᱥᱟᱱᱟᱢ ᱠᱚ ᱦᱮᱡ ᱦᱩᱭᱱᱟ ᱱᱟᱦᱟᱜ ᱚᱲᱟᱜ ᱛᱮ, ᱟᱨ ᱦᱮᱡ ᱦᱩᱭ ᱯᱚᱨᱮ ᱨᱮᱥᱴ ᱵᱟᱲᱟ ᱦᱩᱭᱱᱟ᱾ ᱟᱨ ᱠᱚᱲᱟ ᱠᱚᱫᱚ ᱱᱟᱦᱟᱜ, ᱜᱤᱫᱽᱨᱟᱹ ᱠᱚᱫᱚ ᱟᱞᱮ ᱨᱮᱱ ᱴᱤᱢ ᱫᱚ ᱱᱟᱦᱟᱜ ᱠᱚ ᱪᱟᱞᱟᱣ ᱮᱱᱟ ᱚᱲᱟᱜ ᱚᱲᱟᱜ ᱜᱮ ᱱᱟᱦᱟᱜ᱾ ᱟᱨ ᱱᱤᱛᱚᱜ ᱫᱚ ᱠᱟᱹᱴᱤᱡ ᱱᱟᱥᱛᱟ ᱵᱟᱲᱟ ᱧᱚᱜ ᱦᱩᱭᱩᱜᱼᱟ, ᱡᱚᱢ ᱵᱟᱲᱟ ᱧᱚᱜ ᱦᱩᱭᱩᱜᱼᱟ, ᱛᱟᱨᱯᱚᱨᱮ ᱨᱮᱥᱴ ᱵᱟᱲᱟ ᱦᱩᱭᱩᱜᱼᱟ᱾ ᱚᱱᱟᱛᱮ ᱡᱚᱢ ᱵᱟᱲᱟᱭ ᱛᱮᱵᱚᱱ ᱨᱮᱥᱴ ᱧᱚᱜᱼᱟ ᱵᱚᱱ᱾ ᱫᱮᱞᱟ ᱵᱚᱱ ᱛᱚᱵᱮ᱾ ᱛᱚ ᱥᱟᱱᱟᱢ ᱠᱚ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱧᱮᱞᱮᱫᱼᱟ ᱯᱮ, ᱨᱤᱢᱤᱞ ᱱᱟᱦᱟᱜ ᱥᱟᱡᱟᱣ ᱟᱹᱜᱩᱭᱮᱫᱼᱟ ᱱᱚᱜᱼᱚ ᱱᱚᱝᱠᱟᱛᱮ, ᱱᱚᱝᱠᱟᱛᱮ ᱱᱟᱦᱟᱜ᱾ ᱟᱨ ᱦᱟᱱᱛᱮ ᱠᱷᱚᱡ ᱠᱚᱰᱨᱟ ᱦᱚᱭᱮᱜᱼᱟᱭ, ᱧᱮᱞᱮᱫᱼᱟ ᱯᱮ, ᱦᱟᱱᱛᱮ ᱱᱟᱦᱟᱜ ᱠᱚᱰᱨᱟ ᱦᱚᱭᱮᱜᱼᱟᱭ ᱦᱟᱱᱛᱮ ᱱᱟᱦᱟᱜ᱾ ᱟᱨ ᱱᱚᱜᱼᱚ ᱱᱚᱣᱟ ᱰᱟᱹᱨ ᱠᱚᱠᱚ ᱦᱤᱞᱟᱹᱜ ᱠᱟᱱᱟ, ᱧᱮᱞᱮᱫᱼᱟ ᱯᱮ᱾ ᱟᱨ ᱱᱚᱛᱮ ᱦᱚᱸ ᱱᱟᱦᱟᱜ ᱟᱨ ᱦᱚᱭ ᱫᱟᱜ ᱱᱟᱦᱟᱜ ᱦᱟᱱᱮ ᱡᱚᱠᱷᱚᱱ ᱞᱮᱠᱟ ᱦᱤᱡᱩᱜᱼᱟ ᱯᱟᱪᱮᱫ᱾ ᱟᱨ ᱫᱮᱞᱟ ᱵᱚᱱ, ᱪᱮᱫ ᱱᱟᱦᱟᱜ ᱪᱤᱠᱟᱹᱜ ᱠᱟᱱᱟ ᱞᱟᱹᱭ ᱟᱯᱮᱭᱟᱹᱧ ᱱᱟᱦᱟᱜ᱾ ᱟᱨ ᱫᱮᱞᱟ ᱵᱚᱱ ᱛᱚᱵᱮ, ᱡᱚᱢ ᱵᱟᱲᱟ ᱢᱟ ᱡᱚᱢ ᱵᱟᱲᱟ ᱦᱩᱭᱱᱟ᱾ ᱟᱨ ᱴᱟᱭᱤᱢ ᱦᱚᱸ ᱦᱩᱭᱩᱜ ᱠᱟᱱᱟ᱾ ᱡᱩᱫᱤ ᱱᱟᱦᱟᱜ ᱫᱟᱜᱽ ᱠᱷᱟᱱ ᱫᱚ ᱱᱟᱦᱟᱜ ᱵᱮᱥ ᱠᱟᱛᱷᱟ ᱜᱮ, ᱵᱟᱝ ᱪᱟᱞᱟᱣ ᱫᱟᱲᱮᱭᱟᱜ ᱟᱹᱧ ᱱᱟᱦᱟᱜ ᱜᱚᱰᱟ ᱥᱮᱫ᱾ ᱟᱨ ᱵᱟᱠᱷᱟᱱ ᱫᱚ ᱱᱟᱦᱟᱜ ᱜᱚᱰᱟ ᱥᱮᱫ ᱤᱧ ᱪᱟᱞᱟᱣ ᱠᱚᱜᱼᱟ᱾ ᱛᱤᱱᱟᱹᱝ ᱩᱛᱟᱹᱨ ᱵᱚᱱ ᱨᱚᱯᱚᱲᱟ ᱱᱟᱦᱟᱜ᱾ ᱢᱟ ᱛᱚᱵᱮ ᱪᱚᱞᱚ᱾ ᱛᱚ ᱥᱟᱱᱟᱢ ᱠᱚ ᱧᱮᱞ ᱫᱟᱲᱮᱭᱟᱜ ᱠᱟᱱᱟ ᱯᱮ, ᱱᱟᱣᱟ ᱵᱚᱞ ᱠᱚ ᱟᱹᱜᱩ ᱟᱠᱟᱫ ᱛᱮ ᱯᱩᱨᱟᱹ ᱠᱷᱩᱥᱤ ᱜᱮ ᱵᱩᱡᱷᱟᱹᱜᱼᱟ᱾ ᱟᱨ ᱛᱮᱦᱮᱧ ᱫᱚ ᱱᱟᱦᱟᱜ ᱡᱟᱹᱥᱛᱤ ᱜᱤᱫᱽᱨᱟᱹ ᱜᱮ ᱦᱤᱡᱩᱜ ᱠᱟᱱᱟ ᱠᱚ, ᱦᱮᱡ ᱟᱠᱟᱱᱟ ᱠᱚ᱾ ᱟᱨ ᱫᱮᱞᱟ ᱵᱚᱱ ᱪᱟᱞᱟᱣ ᱞᱮᱱ ᱜᱮ ᱞᱟᱛᱟᱨ ᱥᱮᱫ, ᱤᱱᱟᱹ ᱯᱚᱨᱮ ᱱᱟᱦᱟᱜ ᱮᱛᱚᱦᱚᱵ ᱦᱩᱭᱩᱜᱼᱟ᱾ ᱚᱲᱟᱜ ᱥᱮᱫ ᱜᱮ ᱱᱟᱦᱟᱜ ᱧᱟᱯᱟᱢ ᱦᱩᱭᱩᱜᱼᱟ᱾ ᱱᱚᱰᱮ ᱫᱚ ᱱᱟᱦᱟᱜ ᱟᱹᱰᱤᱜᱟᱱ ᱠᱷᱮᱞᱳ ᱦᱩᱭᱩᱜ ᱞᱟᱹᱜᱤᱫᱼᱟ᱾ ᱟᱨ ᱛᱮᱦᱮᱧ ᱫᱚ ᱱᱟᱦᱟᱜ ᱡᱟᱹᱥᱛᱤ ᱜᱤᱫᱽᱨᱟᱹ ᱜᱮᱠᱚ ᱦᱮᱡ ᱟᱠᱟᱱ ᱛᱮ, ᱱᱟᱣᱟ ᱵᱚᱞ ᱦᱮᱡ ᱟᱠᱟᱱᱟ ᱥᱮ ᱛᱷᱤᱭᱟᱹ ᱧᱚᱜᱮᱜᱼᱟ ᱠᱚ᱾ ᱟᱨ ᱵᱟᱨᱭᱟ ᱵᱚᱞ ᱦᱩᱭ ᱧᱚᱜ ᱟᱠᱟᱱᱟ᱾ ᱟᱨ ᱫᱮᱞᱟ ᱵᱚᱱ ᱱᱤᱛᱚᱜ ᱫᱚ ᱠᱷᱮᱞ ᱵᱚᱱ ᱮᱛᱚᱦᱚᱵᱟ ᱱᱟᱦᱟᱜ᱾ ᱛᱚ ᱥᱟᱱᱟᱢ ᱠᱚ ᱦᱮᱡ ᱦᱩᱭᱱᱟ ᱱᱟᱦᱟᱜ ᱵᱚᱞ ᱠᱷᱮᱞ ᱠᱷᱚᱡ ᱜᱮ ᱫᱚ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤ ᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾ ᱨᱤᱢᱤᱞ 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 ᱥᱤᱛᱩᱝ ᱜᱮᱢᱮᱧ᱾